Excuse me. One selfie, please. ᱧᱮᱞ ᱢᱮ, ᱟᱢ ᱥᱟᱶᱛᱮ ᱨᱚᱯᱚᱲ ᱞᱟᱹᱜᱤᱫ ᱟᱹᱰᱤ ᱫᱩᱠ ᱤᱧ ᱟᱹᱭᱠᱟᱹᱣ ᱠᱟᱫᱟ᱾ ᱢᱮᱱᱠᱷᱟᱱ ᱨᱚᱯᱚᱲ ᱨᱮᱱᱟᱜ ᱫᱟᱣ ᱜᱮ ᱵᱟᱹᱧ ᱧᱟᱢ ᱠᱟᱫᱟ᱾ ᱠᱟᱹᱴᱤᱡ ᱞᱮ ᱨᱚᱯᱚᱲ ᱧᱚᱜᱚᱜᱼᱟ ᱥᱮ? ᱵᱟᱝ, ᱛᱤᱱᱟᱹᱜ ᱪᱩᱯᱱᱟᱹ ᱵᱟᱹᱱᱩᱜ ᱦᱚᱲ ᱥᱟᱶᱛᱮ ᱤᱧ ᱫᱚ ᱵᱟᱭ ᱨᱚᱯᱚᱲᱚᱜ ᱥᱟᱱᱟᱧᱟ᱾ ᱟᱨᱮ ᱵᱟᱵᱟ, ᱱᱟᱥᱮ ᱞᱮ ᱨᱚᱯᱚᱲ ᱞᱮᱠᱷᱟᱱ ᱚᱴᱳᱢᱮᱴᱤᱠ ᱞᱟᱝ ᱪᱤᱱᱦᱟᱹᱯᱚᱜᱼᱟ ᱥᱮ? ᱟᱹᱵᱤᱱ ᱥᱟᱶ ᱪᱤᱱᱦᱟᱹᱯ ᱨᱮᱭᱟᱜ ᱤᱧᱟᱹᱜ ᱫᱚ ᱪᱮᱫ ᱞᱟᱹᱠᱛᱤ? ᱟᱨᱮ, ᱡᱚᱛᱚ ᱠᱩᱲᱤ ᱦᱚᱯᱚᱱ ᱜᱮ ᱯᱩᱭᱞᱩ ᱯᱩᱭᱞᱩ ᱫᱚ ᱱᱚᱝᱠᱟ ᱠᱚ ᱢᱮᱱᱟ᱾ ᱟᱨ ᱢᱤᱫ ᱫᱷᱟᱣ ᱫᱩᱞᱟᱹᱲ ᱡᱷᱟᱹᱞᱤ ᱠᱚ ᱡᱷᱟᱹᱞᱤ ᱞᱮᱱᱠᱷᱟᱱ ᱱᱚᱝᱠᱟ ᱠᱚ ᱨᱚᱯᱚᱲ ᱠᱚ ᱨᱚᱯᱚᱲᱟ ᱡᱮ ᱥᱤᱧ ᱵᱮᱲᱟ ᱢᱟ ᱥᱤᱧ ᱵᱮᱲᱟ, ᱧᱤᱫᱟᱹ ᱵᱮᱲᱟ ᱚᱠᱛᱚ ᱜᱮ ᱵᱟᱝ ᱠᱩᱲᱟᱹᱣ ᱠᱚᱣᱟ᱾ ᱤᱠᱟᱹ ᱠᱟᱹᱞᱤᱧ ᱟᱹᱵᱤᱱ᱾ ᱟᱹᱵᱤᱱᱟᱜ ᱢᱚᱱᱮ ᱨᱮᱫᱚ ᱤᱧ ᱫᱚ ᱛᱤᱥ ᱦᱚᱸ ᱵᱟᱹᱱᱩᱧᱟ᱾ ᱛᱤᱥ ᱦᱚᱸ ᱵᱟᱝᱟ? ᱵᱟᱝ, ᱛᱤᱥ ᱦᱚᱸ ᱵᱟᱝᱟ᱾ ᱢᱮᱱᱠᱷᱟᱱ ᱤᱧ ᱥᱮ ᱟᱢ ᱦᱚᱲᱢᱚ ᱨᱮ ᱟᱹᱰᱤ ᱡᱳᱨ ᱠᱩᱥᱤ ᱥᱤᱵᱤᱞ ᱠᱟᱱ ᱛᱟᱭᱟ᱾ ᱚᱠᱟ ᱦᱤᱞᱳᱜ ᱠᱷᱚᱱ ᱯᱩᱭᱞᱩ ᱧᱮᱞ ᱠᱟᱱ ᱢᱮᱭᱟ, ᱱᱚᱣᱟ ᱠᱚᱲᱟᱢ ᱠᱚᱞᱮ ᱟᱢ ᱫᱚᱧ ᱜᱟᱜᱟᱨ ᱠᱟᱱ ᱜᱮᱭᱟ᱾ I love you, Dogar. I love you. ᱛᱟᱦᱮᱱᱟ, ᱛᱟᱦᱮᱱᱟ᱾ ᱩᱱᱟᱹᱜ ᱫᱚ ᱟᱞᱚᱵᱮᱱ ᱥᱤᱨᱤᱭᱟᱥᱚᱜᱼᱟ᱾ ᱮᱭ, ᱥᱟᱹᱨᱤ ᱜᱮ ᱪᱮᱫ ᱤᱧ ᱫᱚᱢᱮ ᱠᱩᱥᱤ ᱥᱤᱵᱤᱞᱤᱧ ᱠᱟᱱ ᱜᱮᱭᱟ᱾ ᱟᱨ ᱤᱧ ᱧᱮᱞᱤᱧ ᱢᱮᱥᱮ, ᱤᱧᱟᱹᱜ ᱩᱥᱩᱞ ᱯᱟᱨᱟ 5 ᱯᱷᱩᱴ 5 ᱤᱧᱪ᱾ ᱤᱧᱟᱹᱜ ᱣᱮᱴ ᱛᱤᱧ 70 ᱠᱤᱞᱳ᱾ ᱟᱨ ᱠᱚᱲᱟᱢ ᱨᱮᱱᱟᱜ ᱥᱮ 40 ᱤᱧᱪ᱾ ᱟᱪᱪᱷᱟ᱾ ᱟᱨᱮ ᱥᱟᱫᱚᱢ ᱞᱮᱠᱟᱧ ᱠᱟᱢ ᱥᱚᱫᱚᱨ᱾ ᱚᱱᱟ ᱪᱷᱟᱰᱟ ᱮᱴᱟᱜ ᱠᱚᱲᱟ ᱠᱚ ᱞᱮᱠᱟ ᱦᱟᱺᱰᱤ ᱯᱟᱹᱣᱨᱟᱹ ᱵᱤᱲᱤ ᱥᱤᱜᱟᱨᱮᱴ ᱪᱮᱫ ᱦᱚᱸ ᱵᱟᱹᱧ ᱵᱮᱵᱚᱦᱟᱨᱟ᱾ ᱮᱱᱛᱮ ᱨᱮᱦᱚᱸ ᱪᱮᱫ ᱤᱧ ᱫᱚ ᱵᱟᱝ ᱠᱩᱥᱤ ᱥᱤᱵᱤᱞᱤᱧ ᱠᱟᱱ ᱜᱮᱭᱟ᱾ ᱮᱱᱛᱮ ᱨᱮᱦᱚᱸ ᱵᱟᱹᱧ ᱠᱩᱥᱤᱭᱟᱢ ᱠᱟᱱᱟ᱾ ᱚᱠᱟ ᱢᱮᱫ ᱨᱮ ᱱᱚᱣᱟ ᱢᱮᱫ, ᱵᱟᱦᱟ ᱵᱷᱟᱣᱟᱨ ᱪᱟᱸᱫᱚ ᱛᱤᱞ ᱠᱚ ᱪᱚᱨᱚᱠ ᱧᱮᱞ ᱠᱚᱣᱟ᱾ ᱚᱱᱟ ᱢᱮᱫ ᱨᱮ ᱱᱚᱣᱟ ᱢᱮᱫ, ᱢᱤᱫ ᱦᱚᱲ ᱜᱮ ᱠᱩᱥᱤ ᱥᱤᱵᱤᱞᱟᱭᱟ᱾ ᱟᱨ ᱩᱱᱤ ᱜᱮ ᱟᱡᱤᱡ ᱯᱳᱭᱞᱳ ᱫᱩᱞᱟᱹᱲ᱾ ᱢᱮᱱᱠᱷᱟᱱ ᱤᱧᱟᱹᱜ ᱢᱮᱫ ᱛᱮᱫᱚ ᱟᱢ ᱜᱮᱢ ᱦᱩᱭᱩᱜ ᱠᱟᱱᱟ ᱯᱳᱭᱞᱳ ᱫᱩᱞᱟᱹᱲ᱾ ᱟᱨ ᱤᱧᱟᱹᱜ ᱢᱮᱫ ᱛᱮᱫᱚ ᱚᱠᱚᱭ ᱪᱚ ᱢᱤᱫ ᱦᱚᱲ ᱯᱳᱭᱞᱳ ᱫᱩᱞᱟᱹᱲ᱾ ᱪᱮᱫ ᱮ ᱪᱤᱠᱟᱹᱭᱟ? ᱟᱨ ᱚᱠᱚᱭ ᱠᱟᱱᱟᱭ ᱩᱱᱤ ᱫᱚ? ᱟᱨ ᱚᱠᱟ ᱞᱮᱠᱟᱱ ᱠᱚᱲᱟ ᱠᱟᱱᱟᱭ? ᱮᱭ, ᱦᱟᱯᱮ, ᱦᱟᱯᱮ᱾ ᱩᱱᱟᱹᱜ ᱦᱚᱨᱚᱵᱚᱨᱚ ᱵᱟᱲᱟᱭ ᱨᱮᱭᱟᱜ ᱫᱚ ᱪᱮᱫ ᱞᱟᱹᱠᱛᱤ? ᱮ, ᱵᱟᱝᱟ, ᱵᱟᱝᱟ, ᱵᱟᱝᱟ᱾ ᱟᱨᱮ, ᱯᱩᱭᱞᱩ ᱫᱩᱞᱟᱹᱲ ᱥᱟᱫᱟ ᱠᱟᱛᱮ ᱡᱚᱛᱚ ᱦᱚᱲ ᱜᱮ ᱱᱚᱝᱠᱟ ᱠᱚ, ᱡᱚᱛᱚ ᱠᱚ ᱟᱸᱫᱟᱜ ᱪᱟᱸᱫᱟ᱾ ᱢᱮᱱᱠᱷᱟᱱ ᱤᱧᱟᱹᱜ ᱠᱟᱛᱷᱟ ᱨᱮᱱᱟᱜ ᱢᱮᱱ ᱫᱚ ᱱᱚᱣᱟ ᱠᱟᱱᱟ, ᱟᱢ ᱫᱩᱞᱟᱹᱲ ᱠᱟᱛᱮ ᱵᱟᱭ ᱮᱲᱮᱭᱮᱫ ᱢᱮ ᱛᱚ? ᱟᱨᱮ, ᱩᱱᱤ ᱤᱧ ᱮᱲᱮᱭᱮᱭᱟᱹᱧ ᱥᱮ ᱫᱩᱞᱟᱹᱲ ᱤᱧᱟᱹᱧ ᱥᱮ ᱵᱟᱯᱞᱟ ᱠᱟᱛᱮ ᱟᱠᱚ ᱚᱲᱟᱜ ᱛᱮ ᱤᱫᱤᱭᱟᱹᱧ, ᱚᱱᱟ ᱨᱮ ᱟᱵᱤᱱ ᱫᱚ ᱩᱱᱟᱹᱜ ᱦᱚᱨᱚᱵᱚᱨᱚ ᱨᱮᱭᱟᱜ ᱫᱚ ᱵᱟᱲᱟᱭ ᱨᱮ ᱪᱮᱫ ᱞᱟᱹᱠᱛᱤ? ᱚᱱᱟ ᱫᱚ ᱟᱡ ᱮ ᱵᱟᱲᱟᱭᱟ᱾ ᱢᱮᱱᱠᱷᱟᱱ ᱤᱧ ᱥᱟᱶ ᱟᱹᱰᱤ ᱡᱳᱨ ᱠᱩᱥᱤ ᱥᱤᱵᱤᱞᱟ᱾ ᱟᱢ ᱜᱮ ᱵᱟᱯᱞᱟ, ᱟᱢ ᱵᱟᱠᱷᱟᱱᱤᱧ ᱜᱚᱡ ᱩᱛᱟᱹᱨᱚᱜᱼᱟ᱾ ᱟᱢ ᱡᱩᱫᱤ ᱢᱮᱱᱟ ᱢᱮᱱᱠᱷᱟᱱ ᱤᱧ ᱫᱚ ᱱᱚᱰᱮ ᱜᱤᱧ ᱜᱚᱡ ᱩᱛᱟᱹᱨᱚᱜᱼᱟ᱾ ᱟᱨᱮ, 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 ᱟᱨᱮ᱾ ᱟᱢ ᱫᱚ ᱢᱟᱹᱱᱢᱤ ᱥᱮ ᱠᱚᱝᱠᱟ ᱯᱟᱜᱽᱞᱟ? ᱦᱚᱸ, ᱤᱧ ᱫᱚ ᱢᱤᱫᱴᱮᱱ ᱠᱚᱝᱠᱟ ᱯᱟᱜᱽᱞᱟ᱾ ᱠᱚᱝᱠᱟ ᱯᱟᱜᱽᱞᱟ? ᱵᱟᱝᱟ, ᱵᱟᱝᱟ, ᱵᱟᱝᱟ᱾ ᱟᱨᱮ ᱯᱟᱜᱽᱞᱟ ᱢᱩᱸᱰᱟᱹ ᱫᱩᱞᱟᱹᱲ ᱫᱚ ᱚᱱᱛᱚᱨ ᱚᱱᱛᱚᱨ ᱨᱮ ᱩᱭᱦᱟᱹᱨ ᱛᱟᱦᱮᱱᱟ᱾ ᱮᱭ, ᱠᱟᱹᱴᱤᱡ ᱡᱚᱴᱮᱫ ᱧᱚᱜ ᱜᱮᱭᱟ᱾ ᱧᱮᱞ ᱢᱮ, ᱱᱚᱝᱠᱟ ᱵᱟᱹᱲᱤᱡ ᱵᱟᱹᱲᱤᱡ ᱮᱢ ᱠᱟᱹᱢᱤ ᱠᱷᱟᱱ, ᱯᱚᱨᱮ ᱠᱟᱛᱮ ᱱᱚᱰᱮ ᱦᱚᱲᱤᱧ ᱦᱚᱦᱚ ᱠᱚᱣᱟ᱾ ᱟᱦᱟ, ᱦᱚᱲᱮᱢ ᱦᱚᱦᱚ ᱠᱚᱣᱟ? ᱟᱨᱮ ᱦᱚᱲᱮᱢ ᱦᱚᱦᱚ ᱠᱚ ᱠᱷᱟᱱ ᱦᱚᱲ ᱱᱚᱰᱮ ᱠᱚ ᱦᱤᱡᱩᱜᱼᱟ᱾ ᱤᱧ ᱠᱚ ᱫᱟᱞᱤᱧᱟ᱾ ᱟᱨᱮ ᱞᱟᱹᱠᱛᱤ ᱯᱟᱲᱟᱣ ᱞᱮᱠᱷᱟᱱ ᱤᱧ ᱱᱚᱰᱮ ᱠᱚ ᱫᱟᱞ ᱜᱚᱡ ᱜᱤᱰᱤ ᱠᱤᱧᱟ᱾ ᱟᱨ ᱥᱟᱹᱨᱤ ᱫᱩᱞᱟᱹᱲ ᱨᱮᱱᱟᱜ ᱵᱩᱡᱷᱟᱹᱣ ᱫᱚ ᱜᱩᱡᱩᱜ ᱵᱚᱛᱚᱨ ᱠᱟᱱᱟ᱾ ᱟᱨ ᱡᱟᱦᱟᱸ ᱞᱟᱹᱜᱤᱫ ᱫᱚ ᱵᱟᱝᱟ᱾ ᱟᱢ ᱞᱟᱹᱜᱤᱫ ᱥᱮ, ᱟᱢ ᱞᱟᱹᱜᱤᱫ ᱥᱮ ᱥᱟᱭᱵᱟᱨ ᱜᱩᱡᱩᱜ ᱞᱟᱹᱜᱤᱫ ᱛᱮ ᱨᱮᱵᱮᱱ ᱢᱮᱱᱟᱜ ᱟᱠᱟᱫᱤᱧᱟ᱾ ᱟᱨ ᱤᱧ ᱥᱟᱹᱨᱤᱧ ᱢᱮᱱᱟ, ᱟᱢ ᱞᱟᱹᱜᱤᱫ ᱥᱮ ᱥᱟᱭᱵᱟᱨ ᱜᱩᱡᱩᱜ ᱞᱟᱹᱜᱤᱫ ᱛᱮ ᱨᱮᱵᱮᱱ ᱢᱮᱱᱟᱜ ᱟᱠᱟᱫᱤᱧᱟ᱾ ᱟᱨᱮ, ᱪᱮᱫ ᱞᱮᱠᱟᱱ ᱯᱟᱜᱽᱞᱟ ᱟᱵᱚᱨᱮᱱ ᱢᱟᱹᱱᱢᱤ ᱯᱟᱲᱟᱣ ᱮᱱᱟᱭ? ᱟᱨᱮ ᱵᱟᱵᱟ, ᱥᱚᱨᱤ᱾ ᱵᱟᱭ ᱜᱟᱱ ᱢᱮᱥᱮ, ᱤᱧ ᱞᱩᱛᱩᱨ ᱨᱮ ᱥᱟᱵᱚᱜ ᱠᱟᱱᱟ᱾ ᱟᱫᱚ ᱱᱚᱝᱠᱟ ᱫᱚ ᱛᱤᱥ ᱠᱟ ᱛᱤᱥ ᱦᱚᱸ ᱵᱟᱹᱧ ᱢᱮᱛᱟᱢᱟ᱾ ᱟᱨᱮ ᱢᱩᱪᱟᱹᱫ ᱨᱮ ᱱᱚᱣᱟ ᱢᱤᱫᱴᱮᱡ ᱠᱟᱛᱷᱟ ᱜᱮ ᱢᱮᱛᱟᱢᱟ, ᱟᱢ ᱥᱟᱶᱛᱮ ᱵᱟᱯᱞᱟ ᱫᱚ ᱤᱧᱟᱹᱜ ᱱᱤᱭᱟᱹᱛ ᱛᱮ ᱦᱩᱭᱩᱜᱼᱟ᱾ ᱟᱸᱡᱚᱢ ᱢᱮ᱾ ᱟᱢ ᱥᱟᱞᱟᱜ ᱤᱧᱟᱹᱜ ᱵᱟᱯᱞᱟ ᱫᱚ ᱛᱤᱥ ᱦᱚᱸ ᱵᱟᱝ ᱦᱩᱭᱩᱜᱼᱟ, ᱢᱟᱱᱮ ᱛᱤᱥ ᱦᱚᱸ ᱵᱟᱝ ᱦᱩᱭᱩᱜᱼᱟ᱾ ᱟᱢ ᱫᱚ ᱛᱤᱥ ᱦᱚᱸ ᱵᱟᱝ ᱵᱟᱯᱞᱟ᱾ ᱢᱮᱱᱠᱷᱟᱱ ᱤᱧ ᱫᱚ ᱟᱢ ᱥᱟᱶᱛᱮ ᱱᱤᱦᱟᱹᱛ ᱤᱧ ᱵᱟᱯᱞᱟᱜᱼᱟ᱾ ᱟᱢ ᱫᱚ ᱤᱧᱤᱡ ᱜᱮᱢ ᱦᱩᱭᱩᱜᱼᱟ᱾ ᱵᱟᱝ! ᱤᱧ ᱫᱚ ᱟᱢ ᱜᱮ ᱦᱩᱭ ᱥᱟᱱᱟᱧ ᱠᱟᱱᱟ᱾ ᱤᱧ ᱥᱟᱹᱨᱤ ᱠᱟᱛᱷᱟᱧ ᱞᱟᱹᱭᱟᱢ ᱠᱟᱱᱟ᱾ ᱤᱧ ᱫᱚ ᱟᱨ ᱚᱠᱚᱭ ᱦᱚᱸ ᱵᱟᱹᱧ ᱦᱩᱭ ᱫᱟᱲᱮᱭᱟᱜᱼᱟ᱾ ᱢᱮᱱᱠᱷᱟᱱ ᱟᱢ ᱫᱚ ᱤᱧᱤᱡ ᱰᱮᱴ ᱮᱢ ᱦᱩᱭᱩᱜᱼᱟ᱾ I love you, ᱰᱟᱢᱟᱨ᱾ I love you. I hate you. I love you. I hate you. I hate you. I love you. I hate you. ᱢᱟᱹᱱᱢᱤ ᱚᱠᱟ ᱞᱮᱠᱟᱱ ᱦᱚᱲ ᱵᱚᱱ ᱪᱮᱫ ᱦᱚᱪᱚ ᱱᱟᱭ ᱪᱚ᱾ ᱡᱚᱵᱚᱨᱫᱚᱥᱛ ᱛᱮ ᱢᱤᱛᱟᱹᱧ ᱠᱟᱱᱟᱭ, I love you. ᱰᱚᱜᱚᱨ᱾ ᱥᱟᱣᱱᱟ᱾ ᱵᱟᱲᱟᱭᱟᱢ ᱥᱮ ᱵᱟᱝ? ᱢᱤᱫᱴᱮᱱ ᱮᱠᱥᱤᱰᱮᱱᱴ ᱯᱮᱥᱮᱱᱴ ᱦᱚᱥᱯᱤᱴᱟᱞ ᱛᱮ ᱤᱫᱤ ᱥᱮᱴᱮᱨ ᱦᱚᱴᱚ ᱠᱟᱛᱮ ᱚᱸᱰᱮ ᱠᱷᱚᱱᱟᱜ ᱦᱤᱡᱩᱜ ᱛᱮᱜᱮᱧ ᱵᱤᱞᱚᱢ ᱜᱚᱫ ᱮᱱᱟ᱾ ᱚᱱᱟ ᱞᱟᱹᱜᱤᱫ ᱛᱮ ᱥᱚᱨᱤ ᱵᱟᱵᱟ, I am so sorry. ᱰᱚᱜᱚᱨ, ᱟᱢᱮᱢ ᱨᱟᱹᱜᱤᱜᱼᱟ? ᱮᱭ, ᱪᱮᱫ ᱪᱤᱠᱟᱹ ᱠᱟᱱᱟ? ᱟᱢ ᱪᱮᱛᱟᱱ ᱨᱮ ᱡᱟᱦᱟᱱᱟᱜ ᱵᱮᱵᱟᱹᱲᱤᱡ ᱵᱟᱝ ᱦᱩᱭ ᱠᱟᱱᱟ ᱛᱚ? ᱵᱟᱝᱟ ᱥᱟᱨᱱᱟ, ᱵᱟᱝᱟ᱾ ᱟᱨᱮ ᱵᱟᱵᱟ, ᱪᱮᱫ ᱪᱤᱠᱟᱹ ᱠᱟᱱᱟ? ᱞᱟᱹᱭᱟᱢ ᱛᱚᱵᱮ ᱛᱚ᱾ ᱥᱟᱨᱱᱟ, ᱤᱧ ᱱᱚᱝᱠᱟᱧ ᱵᱩᱡᱷᱟᱹᱣᱟ ᱡᱟᱹᱱᱤᱡ ᱟᱢ ᱛᱮᱠᱚ ᱚᱠᱚᱭ ᱪᱚᱭ ᱨᱟᱪᱟ ᱪᱷᱟᱰᱟᱣ ᱤᱫᱤᱧ ᱠᱟᱱᱟ᱾ ᱨᱟᱪᱟ ᱪᱷᱟᱰᱟᱣ ᱤᱫᱤᱭᱮᱫ ᱢᱮᱭᱟ? ᱚ ᱥᱟᱨᱱᱟ, ᱨᱟᱪᱟ ᱪᱷᱟᱰᱟᱣ ᱤᱫᱤᱧ ᱠᱟᱱᱟᱭ᱾ ᱤᱧ ᱫᱚ ᱫᱚᱢᱮ ᱵᱚᱛᱚᱨ ᱜᱤᱧ ᱵᱩᱡᱷᱟᱹᱣᱮᱫᱼᱟ᱾ ᱚ ᱰᱚᱜᱚᱨ, ᱟᱢ ᱫᱚ ᱵᱟᱹᱠᱤ ᱞᱮᱠᱟ ᱪᱮᱫ ᱠᱚᱢ ᱨᱚᱲ ᱠᱟᱱᱟ ᱢᱟᱥᱮ ᱞᱟᱹᱭ ᱢᱮ? ᱥᱟᱨᱱᱟ, ᱟᱭᱳ ᱵᱟᱵᱟ ᱵᱟᱹᱱᱩᱜ ᱢᱮ ᱴᱩᱣᱟᱹᱨ ᱠᱩᱲᱤ ᱜᱤᱫᱽᱨᱟᱹ ᱠᱟᱱᱟ᱾ ᱢᱟᱢᱟ ᱚᱲᱟᱜ ᱨᱮ ᱢᱟᱢᱟ ᱴᱷᱮᱱ ᱤᱧ ᱟᱨ ᱵᱚᱠᱚᱧ ᱠᱚᱲᱟ ᱟᱥᱨᱟ ᱠᱟᱛᱮ ᱢᱮᱱᱟᱜ ᱞᱤᱧᱟ᱾ ᱮ ᱥᱟᱨᱱᱟ᱾ ᱢᱤᱫᱴᱮᱱ ᱥᱚᱨᱚᱱ ᱱᱤᱨᱚᱲ ᱠᱩᱲᱤ ᱜᱤᱫᱽᱨᱟᱹᱣᱟᱜ ᱫᱩᱠᱷ ᱟᱱᱤᱡ ᱡᱤᱭᱚᱱ ᱨᱮᱭᱟᱜ ᱠᱚᱢᱡᱩᱨᱤ ᱵᱷᱟᱵᱤ ᱠᱟᱛᱮ ᱯᱷᱟᱭᱫᱟ ᱵᱟᱢ ᱤᱫᱤᱭᱟ ᱛᱚ᱾ ᱚ ᱰᱚᱜᱚᱨ, ᱡᱟᱦᱟᱸ ᱧᱮᱞ ᱢᱮᱭᱟ, ᱟᱢ ᱫᱚ ᱥᱟᱹᱨᱤ ᱛᱮᱜᱮ ᱯᱩᱨᱟᱹ ᱯᱩᱨᱤ ᱠᱩᱠᱤ ᱯᱟᱹᱜᱽᱞᱟᱹ ᱩᱛᱟᱹᱨ ᱟᱠᱟᱱᱟ, ᱵᱟᱝ ᱥᱮ? ᱟᱢ ᱫᱚ ᱯᱟᱞᱮᱢ ᱵᱷᱟᱹᱵᱤᱭᱮᱜᱼᱟ, ᱤᱧ ᱨᱮᱱ ᱫᱚ ᱟᱨᱦᱚᱸ ᱫᱩᱞᱟᱹᱲᱤᱭᱟᱹ ᱢᱮᱱᱟᱜ ᱠᱚᱛᱤᱧᱟ᱾ ᱟᱨᱮ ᱵᱟᱝᱟ ᱰᱚᱜᱚᱨ ᱵᱟᱝᱟ, ᱟᱢ ᱪᱷᱟᱰᱟ ᱠᱟᱛᱮ ᱤᱧ ᱨᱮᱱ ᱫᱚ ᱚᱠᱚᱭ ᱦᱚᱸ ᱵᱟᱹᱱᱩᱜ ᱠᱚᱣᱟ᱾ ᱚᱱᱟ ᱠᱟᱛᱷᱟ ᱫᱚ ᱵᱟᱝᱟ ᱡᱮ᱾ ᱟᱫᱚ ᱛᱚᱵᱮ? ᱟᱫᱚ ᱛᱚᱵᱮ ᱟᱢ ᱫᱚ ᱚᱠᱟ ᱠᱟᱛᱷᱟ ᱢᱮᱢᱮᱱ ᱥᱟᱱᱟᱭᱮᱫ ᱢᱮᱭᱟ? ᱥᱟᱣᱱᱟ, ᱤᱧ ᱱᱚᱝᱠᱟᱧ ᱵᱩᱡᱷᱟᱹᱣᱮᱜᱼᱟ, ᱟᱢ ᱴᱷᱮᱱ ᱠᱷᱚᱱ ᱚᱠᱚᱭ ᱪᱚ ᱟᱞᱟᱜᱽ ᱥᱟᱱᱟᱭᱮ ᱠᱟᱱᱟ᱾ ᱟᱞᱟᱜᱽ ᱥᱟᱱᱟᱭᱮ ᱠᱟᱱᱟ? ᱵᱟᱲᱟᱭᱟᱢ ᱥᱮ ᱥᱟᱣᱱᱟ, ᱱᱚᱰᱮ ᱢᱤᱫᱴᱮᱱ ᱠᱚᱝᱠᱟ ᱯᱟᱜᱽᱞᱟ ᱦᱮᱡ ᱞᱮᱱᱟᱭ᱾ ᱠᱚᱝᱠᱟ ᱯᱟᱜᱽᱞᱟ ᱦᱮᱡ ᱞᱮᱱᱟ? ᱦᱚᱸ᱾ ᱟᱨ ᱤᱧ ᱥᱟᱶ ᱱᱚᱝᱠᱟᱭ ᱠᱟᱛᱷᱟ ᱠᱮᱜᱼᱟᱭ, ᱤᱧ ᱦᱚᱨᱚᱵᱚᱨᱚ ᱪᱟᱵᱟ ᱠᱤᱫᱤᱧᱟᱭ᱾ ᱮ ᱥᱟᱣᱱᱟ, ᱟᱢ ᱫᱚ ᱪᱮᱫ ᱞᱟᱹᱜᱤᱫ ᱛᱮ ᱤᱧ ᱚᱱᱟ ᱢᱚᱞᱚᱝ ᱨᱮ ᱫᱷᱩᱲᱤ ᱥᱤᱸᱫᱩᱨ ᱟᱨ ᱞᱮᱸᱜᱟ ᱛᱤ ᱨᱮ ᱪᱚᱢᱯᱚᱠ ᱥᱟᱠᱟᱢ ᱦᱚᱨᱚᱜ ᱠᱟᱛᱮ ᱮᱢ ᱥᱮᱱ ᱢᱮ᱾ ᱢᱮᱱ ᱫᱚ ᱤᱧ ᱥᱟᱶ ᱵᱟᱯᱞᱟᱜ ᱢᱮ᱾ ᱰᱚᱜᱚᱨ᱾ ᱪᱮᱫᱟᱜ ᱮᱢ ᱞᱟᱸᱫᱟ ᱠᱮᱜᱼᱟ? ᱪᱮᱫ ᱤᱧ ᱫᱚ ᱠᱷᱟᱨᱟᱯ ᱠᱟᱛᱮ ᱞᱟᱹᱜᱤᱫ ᱮᱢ ᱞᱟᱸᱫᱟ ᱠᱮᱫᱟ? ᱵᱟᱝᱟ, ᱢᱟᱱᱮ᱾ ᱟᱫᱚ ᱤᱧ ᱮᱱᱟᱝ ᱵᱟᱯᱞᱟ ᱠᱟᱛᱮᱧ ᱢᱮᱱᱮᱜᱼᱟ, ᱟᱨ ᱟᱢ ᱫᱚ ᱮᱲᱮ ᱠᱟᱛᱮᱢ ᱞᱟᱸᱫᱟ ᱡᱚᱝ ᱠᱟᱱᱟ᱾ ᱥᱟᱣᱱᱟ, ᱤᱧ ᱫᱚ ᱟᱢᱤᱡ ᱠᱟᱛᱮ ᱜᱮ ᱛᱟᱦᱮᱱ ᱥᱟᱱᱟᱧ ᱠᱟᱱᱟ, ᱥᱟᱣᱱᱟ᱾ ᱠᱷᱟᱹᱞᱤ ᱟᱢᱤᱡ ᱠᱟᱛᱮ ᱜᱮ᱾ ᱟᱨᱮ ᱵᱟᱵᱟ, ᱟᱢ ᱫᱚ ᱤᱧ ᱵᱟᱠᱷᱨᱟ ᱫᱚ ᱚᱠᱚᱭ ᱠᱟᱱᱛᱮᱢ? ᱚᱱᱟ ᱪᱷᱟᱰᱟ ᱟᱞᱟᱝᱟᱜ ᱱᱚᱣᱟ ᱫᱩᱞᱟᱹᱲ ᱫᱩᱯᱞᱟᱹᱲ ᱠᱟᱛᱷᱟ ᱢᱟ ᱟᱢ ᱢᱟᱢᱟ ᱦᱚᱸᱭ ᱵᱟᱲᱟᱭ ᱜᱮᱭᱟ᱾ ᱟᱨᱮ ᱦᱮᱸ, ᱟᱢ ᱢᱟᱢᱟ ᱥᱩᱢᱩᱝ ᱫᱚ ᱪᱮᱫᱟᱜ? ᱟᱞᱟᱝᱟᱜ ᱱᱚᱣᱟ ᱫᱩᱞᱟᱹᱲ ᱫᱩᱯᱞᱟᱹᱲ ᱠᱟᱛᱷᱟ ᱫᱚ ᱤᱧ ᱟᱭᱳ ᱦᱚᱸᱭ ᱵᱟᱲᱟᱭ ᱜᱮᱭᱟ᱾ ᱚᱱᱟ ᱫᱚ ᱪᱮᱫ ᱤᱧ ᱵᱟᱹᱧ ᱵᱟᱲᱟᱭ ᱛᱮ? ᱟᱢ ᱢᱟ ᱨᱟᱭᱵᱟᱨᱤ ᱵᱷᱮᱡᱟ ᱠᱟᱛᱮ, ᱤᱧ ᱨᱮᱱ ᱟᱭᱳ ᱵᱟᱵᱟ ᱥᱟᱶ ᱨᱚᱯᱚᱲ ᱜᱚᱴᱟ ᱠᱟᱛᱮ, ᱟᱞᱟᱝᱟᱜ ᱵᱟᱯᱞᱟ ᱨᱮ ᱨᱟᱹᱡᱤ ᱴᱷᱟᱹᱣᱠᱟᱹ ᱞᱮᱱᱠᱷᱟᱱ ᱜᱮ ᱟᱞᱟᱝᱟᱜ ᱵᱟᱯᱞᱟ ᱦᱩᱭᱩᱜᱼᱟ᱾ ᱟᱨ ᱤᱱᱟᱹ ᱛᱟᱭᱚᱢ, ᱟᱨ ᱤᱱᱟᱹ ᱛᱟᱭᱚᱢ, ᱟᱨ ᱤᱱᱟᱹ ᱛᱟᱭᱚᱢ, ᱚᱱᱟ ᱥᱟᱹᱜᱩᱱ ᱫᱤᱱ ᱨᱮ ᱟᱹᱛᱩ ᱨᱮ ᱛᱤᱛᱨᱤ ᱠᱩᱲᱤ ᱠᱚ ᱥᱩᱱᱩᱢ ᱥᱟᱥᱟᱝ ᱠᱚ ᱚᱡᱚᱜ ᱡᱟᱯᱟᱜ ᱢᱮᱭᱟ᱾ ᱥᱟᱡᱟᱣ ᱥᱟᱯᱲᱟᱣ ᱟᱱᱛᱮ ᱜᱟᱛᱮ ᱠᱩᱲᱤ ᱠᱚ ᱥᱟᱶ ᱤᱧᱮᱢ ᱛᱟᱺᱜᱤ ᱠᱟᱹᱧᱟ᱾ ᱟᱨ ᱤᱧ ᱫᱚ ᱥᱟᱛᱚᱥᱟᱭ ᱵᱟᱡᱚᱱᱫᱟᱨ, ᱵᱤᱥᱟᱹᱥᱟᱭ ᱱᱟᱪᱚᱱᱤᱭᱟᱹ, ᱥᱟᱸᱜᱮ ᱵᱟᱹᱨᱭᱟᱹᱛ ᱠᱚᱲᱟ ᱠᱩᱲᱤ ᱟᱱᱛᱮ ᱟᱯᱮ ᱟᱹᱛᱩ ᱠᱩᱞᱦᱤ ᱢᱩᱪᱟᱹᱫ ᱫᱷᱟᱹᱵᱤᱡ ᱤᱧ ᱥᱮᱴᱮᱨᱚᱜᱼᱟ᱾ ᱟᱨ ᱤᱱᱟᱹ ᱛᱟᱭᱚᱢ, ᱟᱨ ᱤᱱᱟᱹ ᱛᱟᱭᱚᱢ, ᱟᱨ ᱤᱱᱟᱹ ᱛᱟᱭᱚᱢ ᱩᱱᱠᱩ ᱫᱮᱥ ᱫᱤᱥᱚᱢ ᱟᱹᱛᱩ ᱢᱚᱬᱮ ᱠᱚ ᱛᱟᱞᱟᱨᱮ ᱴᱩᱢᱟᱹᱝ ᱫᱟᱜ ᱩᱞ ᱰᱷᱟᱹᱣᱨᱟᱹᱜ ᱛᱮ ᱛᱤᱨᱯᱤ ᱥᱤᱫᱚ ᱠᱟᱛᱮ ᱟᱢᱟᱜ ᱦᱚᱨᱟᱥᱤ ᱨᱮ ᱫᱷᱩᱲᱤ ᱥᱤᱸᱫᱩᱨ, ᱞᱮᱸᱜᱟ ᱛᱤᱨᱮ ᱥᱟᱱᱛᱚᱠ ᱥᱟᱠᱚᱢᱤᱧ ᱦᱚᱨᱚᱜ ᱟᱢᱟ᱾ ᱟᱨ ᱱᱚᱣᱟ ᱩᱞ ᱵᱤᱞᱤ ᱛᱚᱛᱨᱟ ᱨᱮ ᱢᱤᱫ ᱫᱷᱟᱣ ᱤᱧ ᱡᱚᱜ ᱟᱢᱟ᱾